30 ᱥᱟᱞ ᱵᱟᱫ ᱮ ᱦᱟᱛᱟᱣ ᱠᱮᱫᱟ ᱵᱟᱫᱞᱟ, ᱥᱤᱵᱤᱟᱭ ᱚᱯᱷᱤᱥ ᱨᱮ ᱵᱚᱞᱚ ᱠᱟᱛᱮ ᱞᱟᱡ ᱮ ᱛᱩᱧ ᱚᱲᱮᱡ ᱠᱮᱫ ᱛᱟᱭᱟ᱾ ᱡᱚᱦᱟᱨ ᱜᱮ ᱥᱟᱱᱟᱢ ᱜᱟᱛᱮ ᱠᱚ, ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱟᱨ ᱛᱤᱦᱤᱧᱟᱜ ᱵᱷᱤᱰᱤᱭᱳ ᱨᱮᱫᱚ ᱢᱤᱫᱴᱮᱱ ᱚᱱᱠᱟᱱᱟᱜ ᱜᱷᱚᱴᱱᱟ ᱠᱮ ᱵᱟᱨᱮ ᱛᱮᱵᱚᱱ ᱵᱟᱲᱟᱭᱟ, ᱡᱟᱦᱟᱸ ᱫᱚ ᱩᱛᱛᱚᱨ ᱯᱨᱚᱫᱮᱥ ᱨᱮᱱᱟᱜ ᱞᱚᱠᱷᱱᱚᱣ ᱨᱮ ᱢᱤᱫᱴᱮᱱ ᱥᱤᱵᱤᱟᱭ ᱚᱯᱷᱤᱥ ᱨᱮ ᱥᱟᱱᱛᱷᱟᱞ ᱵᱚᱭᱦᱟ ᱵᱚᱞᱚ ᱠᱟᱛᱮ ᱢᱤᱫᱴᱮᱱ ᱮᱮᱥᱟᱭ ᱟᱜ ᱞᱟᱡ ᱮ ᱛᱩᱧ ᱚᱲᱮᱡ ᱠᱮᱫ ᱛᱟᱭᱟ᱾ ᱟᱹᱠᱷᱤᱨ ᱪᱮᱫ ᱠᱷᱟᱹᱛᱤᱨ, ᱪᱮᱫ ᱠᱟᱱᱟ ᱢᱟᱢᱞᱟ, ᱡᱚᱛᱚᱣᱟᱜ ᱡᱟᱱᱠᱟᱨᱤ ᱵᱚᱱ ᱵᱟᱲᱟᱭᱟ ᱛᱤᱦᱤᱧ ᱱᱚᱣᱟ ᱵᱷᱤᱰᱤᱭᱳ ᱨᱮᱜᱮ᱾ ᱮᱦᱚᱵ ᱠᱷᱚᱱ ᱢᱩᱪᱟᱹᱫ ᱦᱟᱹᱵᱤᱡ ᱱᱚᱣᱟ ᱵᱷᱤᱰᱤᱭᱳ ᱯᱮ ᱧᱮᱞ ᱛᱟᱵᱚᱱᱟ᱾ ᱥᱟᱱᱟᱢ ᱠᱷᱚᱱ ᱞᱟᱦᱟ ᱨᱮᱵᱚᱱ ᱵᱟᱲᱟᱭᱟ ᱠᱤ ᱥᱩᱠᱩᱨᱵᱟᱨ ᱦᱤᱞᱳᱜ 11 ᱵᱟᱡᱟ ᱠᱟᱛᱮ 15 ᱢᱤᱱᱤᱴ ᱦᱩᱭᱩᱜ ᱠᱟᱱ ᱛᱟᱦᱮᱱᱟ, ᱟᱪᱟᱱᱚᱠ ᱞᱚᱠᱷᱱᱚᱣ ᱨᱮᱱᱟᱜ ᱥᱤᱵᱤᱟᱭ ᱚᱯᱷᱤᱥ ᱨᱮ ᱢᱤᱫᱴᱮᱱ ᱥᱟᱱᱛᱷᱟᱞ ᱟᱹᱫᱤᱵᱟᱹᱥᱤ ᱵᱚᱭᱦᱟᱭ ᱵᱚᱞᱚᱭᱮᱱᱟ, ᱚᱱᱟ ᱦᱚᱸ ᱛᱤᱨ ᱫᱷᱟᱹᱱᱩᱥ ᱞᱟᱹᱭ ᱠᱟᱛᱮ᱾ ᱡᱟᱵ ᱚᱸᱰᱮ ᱨᱮᱱ ᱜᱟᱨᱰ ᱠᱚ ᱧᱮᱞ ᱠᱮᱫᱮᱭᱟ ᱛᱚ ᱡᱚᱛᱚ ᱜᱮ ᱦᱟᱠᱠᱟ ᱵᱟᱠᱠᱟ ᱠᱚ ᱛᱟᱦᱮᱸᱭᱮᱱᱟ᱾ ᱟᱨ ᱩᱱᱤ ᱫᱚ ᱚᱱᱠᱟ ᱢᱳᱢᱮᱱᱴ ᱨᱮ ᱛᱟᱦᱮᱸ ᱞᱮᱱᱟ, ᱚᱱᱠᱟ ᱥᱛᱷᱤᱛᱤ ᱨᱮ ᱛᱟᱦᱮᱸ ᱞᱮᱱᱟ ᱠᱤ ᱵᱩᱡᱷᱟᱹᱜ ᱠᱟᱱ ᱛᱟᱦᱮᱱᱟ ᱠᱤ ᱡᱟᱦᱟᱸᱭ ᱦᱚᱲ ᱴᱷᱮᱱ ᱦᱟᱢᱞᱟᱭ ᱞᱟᱹᱜᱤᱫ ᱦᱮᱡ ᱠᱟᱱ ᱛᱟᱦᱮᱱᱟ᱾ ᱟᱨ ᱱᱚᱣᱟ ᱠᱟᱛᱷᱟ ᱜᱮ ᱥᱟᱹᱨᱤ ᱛᱟᱦᱮᱸ ᱞᱮᱱᱟ, ᱪᱮᱫᱟᱜ ᱥᱮ ᱚᱸᱰᱮ ᱢᱤᱫᱴᱮᱡ ᱛᱟᱭᱱᱟᱛ ᱮ ᱛᱟᱦᱮᱸ ᱞᱮᱱᱟ ᱮᱮᱥᱟᱭ, ᱟᱨ ᱩᱱᱤ ᱜᱮ ᱛᱩᱧ ᱠᱟᱛᱮ ᱞᱟᱡ ᱮ ᱛᱩᱧ ᱚᱲᱮᱡ ᱠᱮᱫ ᱛᱟᱭᱟ᱾ ᱜᱟᱛᱮ ᱠᱚ, ᱡᱟᱵ ᱱᱩᱭ ᱱᱚᱰᱮ ᱠᱚ ᱥᱟᱵ ᱠᱮᱫᱮᱭᱟ, ᱛᱟᱵ ᱯᱩᱞᱤᱥ ᱱᱩᱭ ᱠᱚ ᱠᱩᱞᱤ ᱠᱮᱫᱮᱭᱟ, "ᱟᱢᱟᱜ ᱧᱩᱛᱩᱢ ᱪᱮᱫ ᱠᱟᱱᱟ?" ᱛᱟᱵ ᱱᱩᱭ ᱫᱚᱭ ᱞᱟᱹᱭ ᱮᱫᱟ, "ᱤᱧᱟᱹᱜ ᱧᱩᱛᱩᱢ ᱫᱚ ᱦᱩᱭᱩᱜ ᱠᱟᱱᱟ ᱫᱤᱱᱮᱥ ᱢᱩᱨᱢᱩ, ᱡᱟᱦᱟᱸ ᱫᱚ ᱵᱤᱦᱟᱨ ᱨᱮᱱᱟᱜ ᱢᱩᱝᱜᱮᱨ ᱡᱮᱞᱟ ᱨᱮᱱ ᱠᱟᱱᱟᱭ᱾" ᱟᱹᱠᱷᱤᱨ ᱪᱮᱫ ᱠᱷᱟᱹᱛᱤᱨ ᱱᱩᱭ ᱱᱚᱝᱠᱟᱭ ᱠᱟᱹᱢᱤ ᱠᱮᱫᱟ, ᱱᱚᱣᱟ ᱵᱟᱲᱟᱭ ᱞᱟᱹᱜᱤᱫ ᱛᱮ ᱟᱵᱚ ᱛᱷᱚᱲᱟ ᱜᱟᱱ ᱯᱷᱞᱮᱥᱵᱮᱠ ᱪᱟᱞᱟᱣ ᱦᱩᱭᱩᱜ ᱛᱟᱵᱚᱱᱟ, ᱩᱱᱤᱭᱟᱜ ᱞᱟᱦᱟ ᱨᱮᱱᱟᱜ ᱯᱟᱥᱴ ᱵᱟᱲᱟᱭ ᱦᱩᱭᱩᱜ ᱛᱟᱵᱚᱱᱟ᱾ ᱟᱨ ᱚᱱᱟ ᱫᱚ ᱦᱩᱭᱩᱜ ᱠᱟᱱᱟ 1995 ᱨᱮᱱᱟᱜ ᱠᱟᱛᱷᱟ᱾ 1995 ᱨᱮ ᱫᱤᱱᱮᱥ ᱢᱩᱨᱢᱩ ᱫᱚ ᱨᱮᱞᱣᱮ ᱨᱮ ᱡᱚᱵ ᱮ ᱛᱟᱦᱮᱱᱟ, ᱨᱮᱞᱣᱮ ᱨᱮ ᱱᱚᱠᱨᱤ ᱧᱟᱢ ᱞᱮᱫᱟ, ᱚᱱᱟ ᱦᱚᱸ ᱜᱮᱝᱢᱮᱱ ᱨᱮᱱᱟᱜ᱾ ᱜᱟᱛᱮ ᱠᱚ, ᱟᱹᱰᱤ ᱢᱚᱡᱽ ᱩᱱᱤᱭᱟᱜ ᱡᱤᱱᱫᱮᱜᱤ ᱪᱟᱞᱟᱜ ᱠᱟᱱ ᱛᱟᱦᱮᱱᱟ, ᱞᱮᱠᱤᱱ ᱟᱪᱟᱱᱚᱠ ᱩᱱᱤᱭᱟᱜ ᱡᱤᱱᱫᱮᱜᱤ ᱨᱮ ᱢᱤᱫᱴᱮᱱ ᱴᱟᱨᱱᱤᱝ ᱯᱚᱭᱮᱱᱴ ᱦᱤᱡᱩᱜ ᱠᱟᱱᱟ᱾ ᱟᱨ ᱚᱱᱟ ᱴᱟᱨᱱᱤᱝ ᱯᱚᱭᱮᱱᱴ ᱫᱚ ᱦᱤᱡᱩᱜ ᱠᱟᱱᱟ ᱠᱤ ᱡᱷᱩᱴᱟ ᱠᱮᱥ ᱨᱮ ᱱᱩᱭ ᱫᱤᱱᱮᱥ ᱢᱩᱨᱢᱩ ᱧᱩᱛᱩᱢᱟᱱ ᱟᱵᱚ ᱥᱟᱱᱛᱷᱟᱞ ᱟᱹᱫᱤᱵᱟᱹᱥᱤ ᱵᱚᱭᱦᱟ ᱫᱚᱠᱚ ᱯᱷᱟᱸᱥᱟᱣ ᱠᱮᱫᱮᱭᱟ᱾ ᱟᱨ ᱚᱱᱟ ᱡᱷᱩᱴᱟ ᱠᱮᱥ ᱨᱮ ᱯᱷᱟᱸᱥᱟᱣᱮᱱ ᱪᱟᱠᱠᱟᱨ ᱛᱮᱜᱮ ᱱᱩᱭ ᱫᱚ ᱨᱮᱞᱣᱮ ᱨᱮ ᱡᱟᱦᱟᱸ ᱱᱚᱠᱨᱤ ᱛᱟᱦᱮᱸ ᱞᱮᱱ ᱛᱟᱭᱟ, ᱚᱱᱟ ᱱᱚᱠᱨᱤ ᱠᱷᱚᱱ ᱠᱚ ᱚᱪᱚᱜ ᱠᱟᱫᱮᱭᱟ᱾ ᱟᱨ 30 ᱥᱟᱞ ᱵᱟᱫ ᱱᱚᱣᱟ ᱨᱮᱱᱟᱜ ᱵᱟᱫᱞᱟ ᱦᱟᱛᱟᱣ ᱞᱟᱹᱜᱤᱫ ᱛᱮᱜᱮ ᱡᱟᱦᱟᱸᱭ ᱱᱩᱭ ᱮᱮᱥᱟᱭ ᱛᱟᱦᱮᱸ ᱞᱮᱱᱟ, ᱡᱟᱦᱟᱸᱭᱟᱜ ᱧᱩᱛᱩᱢ ᱫᱚ ᱵᱤᱨᱮᱱᱫᱨᱚ ᱠᱩᱢᱟᱨ ᱛᱟᱦᱮᱸ ᱞᱮᱱᱟ, ᱱᱩᱭ ᱥᱮᱸᱫᱽᱨᱟ ᱥᱮᱸᱫᱽᱨᱟ ᱛᱮ ᱞᱚᱠᱷᱱᱚᱣ ᱮ ᱯᱳᱸᱣᱪᱷᱟᱣ ᱮᱱᱟ᱾ ᱟᱨ ᱞᱚᱠᱷᱱᱚᱣ ᱨᱮᱱᱟᱜ ᱢᱤᱫᱴᱮᱱ ᱥᱤᱵᱤᱟᱭ ᱚᱯᱷᱤᱥ ᱨᱮ ᱱᱩᱭ ᱮᱮᱥᱟᱭ ᱫᱚ ᱛᱟᱭᱱᱟᱛ ᱮ ᱛᱟᱦᱮᱸ ᱞᱮᱱᱟ᱾ ᱚᱸᱰᱮ ᱜᱮ ᱱᱩᱭ ᱫᱚ ᱟᱪᱟᱱᱚᱠ ᱮ ᱵᱚᱞᱚᱭᱮᱱᱟ ᱟᱨ ᱩᱱᱤ ᱪᱮᱛᱟᱱ ᱨᱮ ᱦᱟᱢᱞᱟ ᱠᱮᱫᱟᱭ ᱟᱨ ᱵᱟᱨ ᱫᱷᱟᱣ ᱩᱱᱤ ᱛᱩᱧ ᱠᱮᱫᱮᱭᱟᱭ᱾ ᱦᱟᱞᱟᱸᱠᱤ ᱱᱤᱛᱚᱜ ᱩᱱᱤ ᱡᱟᱦᱟᱸᱭ ᱮᱮᱥᱟᱭ ᱢᱮᱱᱟᱭ, ᱩᱱᱤ ᱫᱚ ᱦᱚᱥᱯᱤᱴᱟᱞ ᱨᱮ ᱮᱰᱢᱤᱴ ᱢᱮᱱᱟᱭᱟ᱾ ᱟᱨ ᱱᱩᱭ ᱡᱟᱦᱟᱸᱭ ᱫᱤᱱᱮᱥ ᱢᱩᱨᱢᱩ ᱧᱩᱛᱩᱢᱟᱱ ᱦᱚᱲ ᱢᱮᱱᱟᱭᱟ, ᱥᱟᱱᱛᱷᱟᱞ ᱢᱮᱱᱟᱭ, ᱱᱩᱭ ᱫᱚᱠᱚ ᱥᱟᱵ ᱠᱟᱫᱮᱭᱟ ᱯᱷᱤᱞᱦᱟᱞ᱾ ᱟᱨ ᱯᱩᱞᱤᱥᱟᱜ ᱠᱮᱦᱱᱟ ᱢᱮᱱᱟᱜᱼᱟ ᱠᱤ ᱱᱩᱭᱟᱜ ᱢᱟᱱᱥᱤᱠ ᱥᱛᱷᱤᱛᱤ ᱫᱚ ᱥᱟᱹᱦᱤ ᱵᱟᱹᱱᱩᱜᱼᱟ᱾ ᱦᱩᱭ ᱫᱟᱲᱮᱭᱟᱜᱼᱟ, ᱪᱮᱫᱟᱜ ᱥᱮ ᱢᱤᱫᱴᱮᱡ ᱦᱚᱲ ᱫᱚ ᱟᱹᱰᱤ ᱢᱩᱥᱠᱤᱞ ᱛᱮ ᱡᱚᱵ ᱵᱚᱱ ᱧᱟᱢ ᱮᱫᱟ, ᱟᱨ ᱚᱱᱟ ᱡᱚᱵ ᱠᱷᱚᱱ ᱱᱩᱭ ᱠᱚ ᱡᱟᱵ ᱠᱚ, ᱢᱚᱛᱞᱚᱵ ᱠᱚ ᱨᱤᱴᱟᱭᱟᱨ ᱠᱟᱫᱮᱭᱟ, ᱚᱪᱚᱜ ᱠᱟᱫᱮᱭᱟ ᱠᱚ, ᱛᱟᱵ ᱟᱹᱰᱤ ᱫᱩᱠᱷ ᱮ ᱵᱩᱡᱷᱟᱹᱣ ᱠᱮᱫᱟ ᱟᱨ ᱥᱟᱭᱟᱫ ᱢᱮᱱᱴᱟᱞ ᱦᱟᱨᱟᱥᱢᱮᱱᱴ ᱠᱤ ᱣᱟᱡᱟ ᱛᱮ ᱩᱱᱤ ᱫᱚ ᱱᱤᱛᱚᱜ ᱢᱮᱱᱴᱟᱞ ᱥᱛᱷᱤᱛᱤ ᱥᱟᱹᱦᱤ ᱵᱟᱹᱱᱩᱜ ᱛᱟᱭᱟ᱾ ᱞᱮᱠᱤᱱ ᱡᱟᱦᱟᱸ ᱜᱮ ᱦᱩᱭᱮᱱ, ᱡᱮ ᱜᱮ ᱦᱩᱭᱮᱱ, ᱦᱟᱞᱟᱸᱠᱤ ᱱᱚᱣᱟ ᱫᱚ ᱟᱭᱟᱜ ᱠᱟᱹᱱᱩᱱ ᱟᱭᱟᱜ ᱦᱟᱛ ᱨᱮ ᱦᱟᱛᱟᱣ ᱠᱮᱫᱟ, ᱱᱚᱣᱟ ᱠᱟᱛᱷᱟ ᱟᱯᱮ ᱡᱚᱛᱚ ᱦᱚᱲ ᱯᱮ ᱢᱮᱱ ᱫᱟᱲᱮᱭᱟᱜᱼᱟ᱾ ᱞᱮᱠᱤᱱ ᱟᱵᱚ ᱟᱹᱫᱤᱵᱟᱹᱥᱤ ᱫᱚ ᱚᱱᱠᱟᱱᱤᱡ ᱦᱚᱲ ᱠᱟᱱᱟ ᱵᱚᱱ, ᱡᱟᱦᱟᱸ ᱫᱚ ᱡᱩᱞᱩᱢ ᱠᱮ ᱠᱷᱤᱞᱟᱯ, ᱥᱳᱥᱚᱱ ᱠᱮ ᱠᱷᱤᱞᱟᱯ, ᱭᱟ ᱟᱵᱚ ᱫᱚ ᱦᱟᱢᱮᱥᱟ ᱚᱱᱟ ᱵᱤᱨᱳᱫᱷ ᱨᱮ ᱢᱮᱱᱟᱜ ᱵᱚᱱᱟ᱾ ᱟᱨ ᱛᱤᱦᱤᱧ ᱟᱵᱚ ᱥᱟᱯ ᱥᱟᱯ ᱵᱚᱱ ᱧᱮᱞ ᱧᱟᱢ ᱮᱫᱟ ᱠᱤ ᱡᱟᱦᱟᱸᱭ ᱦᱚᱲ 200 ᱨᱩᱯᱤᱭᱟ ᱞᱟᱹᱜᱤᱫ ᱩᱱᱤ ᱠᱚ ᱯᱷᱟᱸᱥᱟᱣ ᱞᱮᱫᱮᱭᱟ, 200 ᱴᱟᱠᱟ ᱞᱟᱹᱜᱤᱫ ᱠᱚ ᱯᱷᱟᱸᱥᱟᱣ ᱞᱮᱫᱮᱭᱟ, ᱩᱱᱤ ᱛᱤᱦᱤᱧ ᱵᱟᱫᱞᱟ ᱦᱟᱛᱟᱣ ᱞᱟᱹᱜᱤᱫ ᱛᱮ ᱩᱛᱛᱚᱨ ᱯᱨᱚᱫᱮᱥ ᱨᱮᱱᱟᱜ ᱞᱚᱠᱷᱱᱚᱣ ᱨᱮᱱᱟᱜ CBI office ᱨᱮ ᱦᱟᱢᱞᱟ ᱠᱮᱫᱟᱭ᱾ ᱟᱨ ᱩᱱᱤ ᱡᱟᱦᱟᱸᱭ ASI ᱛᱟᱦᱮᱸ ᱞᱮᱱᱟ, ᱡᱟᱦᱟᱸᱭ ᱣᱟᱡᱟ ᱛᱮ ᱱᱩᱭᱟᱜ ᱱᱚᱠᱨᱤ ᱪᱟᱞᱟᱣ ᱞᱮᱱ ᱛᱟᱭᱟ, ᱩᱱᱤ ᱛᱩᱧ ᱠᱟᱛᱮ ᱵᱷᱤᱸᱫᱟᱹᱲ ᱠᱮᱫᱮᱭᱟ᱾ ᱜᱟᱛᱮ ᱠᱚ, ᱟᱵᱚ ᱥᱟᱱᱛᱷᱟᱞ ᱫᱚ ᱟᱞᱟᱜᱽ ᱞᱮᱠᱟᱱᱤᱡ ᱦᱚᱲ ᱠᱟᱱᱟ ᱵᱚᱱ᱾ ᱟᱵᱚ ᱫᱚ ᱱᱮᱪᱟᱨ ᱠᱷᱚᱡ, ᱢᱚᱛᱞᱚᱵ ᱵᱚᱱ ᱢᱮᱱ ᱫᱟᱲᱮᱭᱟᱜᱼᱟ ᱥᱮ, ᱱᱮᱪᱟᱨᱟᱞ ᱢᱮᱰ ᱯᱟᱨᱥᱚᱱ ᱠᱟᱱᱟ ᱵᱚᱱ᱾ ᱟᱵᱚ ᱫᱚ ᱯᱨᱟᱠᱨᱤᱛᱤᱠ ᱨᱮᱱ ᱯᱩᱡᱟᱹᱠ ᱠᱟᱱᱟ ᱵᱚᱱ᱾ ᱚᱠᱚᱭᱟᱜ ᱦᱚᱸ ᱵᱟᱹᱲᱤᱡ ᱵᱟᱵᱚᱱ ᱢᱮᱱᱟ ᱟᱨ ᱚᱠᱚᱭᱟᱜ ᱦᱚᱸ ᱵᱟᱹᱲᱤᱡ ᱵᱟᱵᱚᱱ ᱥᱟᱦᱟᱣᱟ᱾ ᱱᱚᱝᱠᱟ ᱛᱤᱦᱤᱧ ᱟᱵᱚᱣᱟᱜ ᱢᱟᱭᱟᱢ ᱨᱮ ᱢᱮᱱᱟᱜᱼᱟ, ᱛᱤᱦᱤᱧ ᱱᱚᱝᱠᱟ ᱧᱮᱞᱚᱜ ᱠᱟᱱᱟ ᱟᱨ ᱛᱤᱦᱤᱧ ᱟᱵᱚ ᱵᱚᱱ ᱧᱮᱞ ᱠᱮᱫᱟ᱾ ᱚᱱᱟᱛᱮ ᱵᱟᱥ ᱱᱚᱣᱟ ᱵᱷᱤᱰᱤᱭᱳ ᱨᱮᱫᱚ ᱱᱚᱣᱟ ᱜᱮ ᱞᱟᱹᱭ ᱨᱮᱱᱟᱜ ᱛᱟᱦᱮᱸ ᱞᱮᱱᱟ ᱠᱤ ᱟᱵᱚ ᱟᱹᱫᱤᱵᱟᱹᱥᱤ ᱢᱤᱫᱴᱮᱡ ᱟᱹᱰᱤ ᱢᱚᱡᱽ ᱠᱟᱦᱟᱣᱟᱛ ᱢᱮᱱᱟᱜᱼᱟ, "ᱱᱟ ᱪᱷᱮᱲᱮᱝᱜᱮ ᱚᱨ ᱱᱟ ᱪᱷᱳᱲᱮᱝᱜᱮ᱾" ᱱᱚᱣᱟ ᱫᱚ ᱟᱹᱫᱤᱵᱟᱹᱥᱤ ᱴᱷᱮᱡ ᱟᱹᱰᱤ ᱢᱚᱡᱽ ᱠᱟᱦᱟᱣᱟᱛ ᱯᱷᱤᱴᱩᱜ ᱠᱟᱱᱟ᱾ ᱟᱯᱮᱭᱟᱜ ᱪᱮᱫ ᱚᱯᱤᱱᱤᱭᱚᱱ ᱢᱮᱱᱟᱜᱼᱟ, ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱡᱟᱹᱨᱩᱲ ᱯᱮ ᱞᱟᱹᱭ ᱛᱟᱵᱚᱱᱟ᱾ ᱟᱨ ᱫᱤᱱᱮᱥ ᱢᱩᱨᱢᱩ ᱞᱟᱹᱜᱤᱫ ᱟᱯᱮ ᱪᱮᱫ ᱚᱞ ᱥᱟᱱᱟᱭᱮᱫ ᱯᱮᱭᱟ, ᱠᱚᱢᱮᱱᱴ ᱨᱮ ᱵᱷᱟᱨ ᱵᱷᱟᱨ ᱠᱟᱛᱮ ᱚᱞ ᱛᱟᱵᱚᱱ ᱯᱮ᱾ ᱧᱟᱯᱟᱢ ᱠᱟᱱᱟ ᱵᱚᱱ ᱥᱟᱱᱛᱷᱟᱞᱤ ᱨᱮᱱᱟᱜ ᱟᱨ ᱢᱤᱫᱴᱮᱡ ᱱᱚᱝᱠᱟ ᱜᱮ ᱤᱱᱴᱟᱨᱮᱥᱴᱤᱝ ᱟᱨ ᱤᱱᱯᱷᱚᱨᱢᱮᱴᱤᱵᱷ ᱵᱷᱤᱰᱤᱭᱳ ᱞᱟᱹᱭ ᱠᱟᱛᱮ ᱟᱯᱮ ᱛᱟᱞᱟᱨᱤᱧ ᱦᱤᱡᱩᱜ ᱠᱟᱱᱟ ᱦᱟᱸᱜ᱾ ᱢᱟ ᱮᱱᱠᱷᱟᱱ ᱡᱚᱦᱟᱨ᱾